ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱳᱰᱤᱥᱟ ᱯᱚᱱᱚᱛ ᱥᱚᱫᱚᱨ ᱵᱟᱞᱮᱥᱚᱨ ᱦᱚᱱᱚᱛ ᱵᱟᱨᱢᱟᱹᱱᱤᱭᱟᱹ ᱟᱹᱛᱩ ᱨᱮᱱᱟᱜ ᱥᱚᱨᱠᱟᱨᱤ ᱯᱟᱠᱟ ᱦᱚᱨ ᱫᱚ ᱫᱷᱟᱥᱠᱟᱣ ᱨᱟᱹᱯᱩᱫ ᱟᱠᱟᱱᱟ᱾ ᱚᱱᱟ ᱟᱹᱛᱩ ᱠᱷᱚᱱ ᱨᱳᱜᱚ ᱟᱡᱟᱨᱟᱱ ᱦᱚᱲ ᱠᱚ ᱦᱟᱥᱯᱟᱛᱟᱞ ᱛᱮ ᱤᱫᱤ ᱟᱹᱜᱩ ᱨᱮᱱᱟᱜ ᱥᱩᱵᱤᱫᱷᱟ ᱵᱟᱠᱚ ᱧᱟᱢ ᱫᱟᱲᱮᱭᱟᱜ ᱠᱟᱱᱟ᱾ ᱟᱦᱟᱨ ᱵᱟᱦᱨᱮ ᱠᱷᱚᱱ ᱜᱟᱹᱰᱤ ᱢᱚᱴᱚᱨ ᱛᱮ ᱥᱟᱢᱟᱱ ᱟᱹᱜᱩ ᱨᱮᱱᱟᱜ ᱥᱩᱵᱤᱫᱷᱟ ᱵᱟᱠᱚ ᱧᱟᱢ ᱫᱟᱲᱮᱭᱟᱜ ᱠᱟᱱᱟ᱾ ᱟᱨ ᱦᱤᱡᱩᱜ ᱥᱮᱱᱚᱜ ᱨᱮᱱᱟᱜ ᱦᱚᱸ ᱟᱹᱰᱤ ᱠᱚ ᱮᱴᱠᱮᱴᱚᱬᱮᱜ ᱠᱟᱱᱟ᱾ ᱚᱱᱟ ᱦᱚᱨ ᱰᱟᱦᱟᱨ ᱵᱮᱱᱟᱣ ᱨᱩᱣᱟᱹᱲ ᱞᱟᱹᱜᱤᱫ ᱥᱚᱨᱯᱚᱧᱪ ᱥᱮ ᱣᱟᱨᱰ ᱢᱮᱢᱵᱚᱨ ᱚᱠᱚᱭ ᱦᱚᱸ ᱵᱟᱠᱚ ᱛᱤᱸᱜᱩᱱ ᱠᱟᱱᱟ᱾ ᱚᱱᱟ ᱟᱹᱛᱩ ᱦᱚᱲ ᱠᱚ ᱥᱚᱨᱠᱟᱨ ᱯᱟᱦᱴᱟ ᱠᱷᱚᱱ ᱦᱚᱨ ᱰᱟᱦᱟᱨ ᱨᱮᱱᱟᱜ ᱥᱩᱵᱤᱫᱷᱟ ᱠᱚ ᱧᱟᱢ ᱞᱮᱠᱷᱟᱱ ᱟᱹᱰᱤ ᱱᱟᱯᱟᱭ ᱠᱚᱜᱼᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱟᱵᱚ ᱦᱚᱨ ᱠᱷᱚᱱᱟᱜ ᱱᱟᱦᱟᱜ ᱞᱟᱛᱟᱨ ᱱᱚᱣᱟ ᱯᱟᱠᱟ ᱫᱚ ᱱᱟᱦᱟᱜ ᱫᱷᱟᱥᱠᱟᱣ ᱠᱟᱱᱟ ᱱᱟᱦᱟᱜ᱾ ᱟᱨ ᱱᱚᱰᱮ ᱢᱮᱱ ᱫᱚ ᱱᱟᱦᱟᱜ ᱚᱠᱚᱭᱟᱜ ᱢᱮᱫ ᱦᱚᱸ ᱵᱟᱭ ᱦᱤᱡᱩᱜ ᱠᱟᱱᱟ, ᱥᱚᱨᱠᱟᱨᱟᱜ ᱢᱮᱫ ᱦᱚᱸ ᱱᱚᱰᱮ ᱵᱟᱭ ᱦᱤᱡᱩᱜ ᱠᱟᱱᱟ, ᱥᱮ ᱱᱮᱛᱟ ᱢᱚᱱᱛᱨᱤᱭᱟᱜ ᱦᱚᱸ ᱵᱟᱝᱟ᱾ ᱟᱨ ᱢᱟᱲᱟᱝ ᱛᱮᱫᱚ ᱱᱟᱦᱟᱜ ᱦᱤᱡᱩᱜ ᱠᱟᱱᱟ ᱱᱟᱦᱟᱜ ᱤᱞᱮᱠᱥᱚᱱ ᱱᱟᱦᱟᱜ᱾ ᱱᱩᱭ ᱱᱤᱛᱚᱜ ᱯᱮ ᱧᱮᱞ ᱫᱟᱲᱮᱭᱟᱭ ᱠᱟᱱᱟ, ᱚᱴᱳ ᱵᱟᱞᱟ ᱱᱟᱦᱟᱜ ᱱᱚᱰᱮ ᱟᱹᱰᱤ ᱠᱚᱥᱴᱚ ᱛᱮ ᱱᱟᱦᱟᱜ ᱪᱟᱞᱟᱜ ᱠᱟᱱᱟ ᱱᱟᱦᱟᱜ᱾ ᱢᱟᱱᱮ ᱱᱚᱰᱮ ᱛᱤᱱᱟᱹᱜ ᱠᱚᱥᱴᱚ ᱱᱟᱦᱟᱜ ᱱᱚᱰᱮ ᱯᱟᱲᱟᱣ ᱠᱟᱱᱟ ᱱᱩᱭ ᱚᱴᱳ ᱵᱟᱞᱟ, ᱱᱚᱰᱮ ᱱᱟᱦᱟᱜ ᱵᱚᱱ ᱧᱮᱞ ᱫᱟᱲᱮᱭᱟᱭ ᱠᱟᱱᱟ ᱱᱩᱭ ᱱᱟᱦᱟᱜ᱾ ᱱᱚᱰᱮ ᱧᱮᱞ ᱯᱮ ᱱᱟᱦᱟᱜ ᱛᱤᱱᱟᱹᱜ ᱠᱚᱥᱴᱚ᱾ ᱟᱨ ᱱᱚᱣᱟ ᱦᱚᱨ ᱪᱟᱞᱟᱜ ᱠᱟᱱᱟ ᱯᱩᱨᱟᱹ ᱟᱹᱰᱤ ᱚᱦᱚᱨᱥᱟ ᱯᱮ ᱧᱮᱞᱮᱜᱼᱟ᱾ ᱦᱟᱱᱛᱮ, ᱦᱟᱱᱛᱮ, ᱦᱟᱱᱛᱮ᱾ ᱚᱱᱛᱮ ᱠᱟᱹᱴᱤᱡ ᱫᱮᱠᱷᱟᱣ ᱵᱤᱱ ᱠᱮᱢᱮᱨᱟᱢᱮᱱ᱾ ᱱᱚᱰᱮ ᱚᱴᱳ ᱪᱟᱞᱟᱜ ᱦᱚᱸ ᱱᱚᱣᱟ ᱯᱩᱨᱟᱹ ᱟᱹᱰᱤ ᱦᱚᱭᱨᱟᱱ ᱠᱟᱱᱟ ᱱᱟᱦᱟᱜ ᱱᱚᱰᱮ ᱫᱚ᱾ ᱜᱚᱢᱠᱮ ᱡᱚᱦᱟᱨ ᱜᱮ᱾ ᱜᱚᱢᱠᱮ ᱡᱚᱦᱟᱨ ᱜᱮ᱾ ᱟᱹᱵᱤᱱᱟᱜ ᱧᱩᱛᱩᱢ? ᱟᱹᱞᱤᱧᱟᱜ ᱧᱩᱛᱩᱢ ᱦᱩᱭᱩᱜ ᱠᱟᱱᱟ ᱛᱷᱚᱢᱚ ᱢᱟᱨᱰᱤ᱾ ᱟᱹᱛᱩ ᱧᱩᱛᱩᱢ? ᱵᱟᱨᱚᱢᱟᱹᱱᱤᱭᱟᱹ᱾ ᱟᱫᱚ ᱜᱚᱢᱠᱮ, ᱱᱚᱣᱟ ᱦᱚᱨ ᱠᱷᱟᱨᱟᱯ ᱠᱟᱱᱟ, ᱪᱮᱫ ᱯᱮ ᱞᱟᱹᱭᱮᱫᱼᱟ? ᱱᱚᱣᱟ ᱦᱚᱨ ᱟᱞᱮ ᱠᱷᱟᱨᱟᱯ ᱮᱱᱟ, ᱱᱮᱥᱚᱜ ᱱᱚᱝᱠᱟ ᱡᱟᱨᱜᱮ ᱡᱟᱹᱯᱩᱫ ᱞᱟᱹᱭ ᱠᱮᱜᱼᱟ ᱟᱨ ᱱᱩᱲᱤ ᱵᱟᱸᱫᱷ ᱛᱮ ᱟᱞᱮ ᱱᱚᱜᱼᱚᱭ ᱯᱚᱞᱚ ᱫᱚ ᱵᱟᱝ ᱠᱟᱱᱟ, ᱱᱚᱣᱟ ᱫᱚ ᱥᱚᱲᱚᱠ ᱠᱟᱱ ᱛᱟᱦᱮᱸᱫ, ᱱᱚᱣᱟ ᱫᱚ ᱵᱟᱸᱫᱷ ᱛᱮᱜᱮ ᱨᱟᱹᱯᱩᱫ ᱟᱠᱟᱱ ᱛᱟᱞᱮᱭᱟ ᱟᱨ ᱜᱚᱴᱟ ᱥᱚᱲᱚᱠ ᱜᱮ ᱨᱟᱹᱯᱩᱫ ᱪᱟᱵᱟ ᱟᱠᱟᱱ ᱛᱟᱞᱮᱭᱟ᱾ ᱱᱚᱣᱟ ᱠᱚ ᱵᱟᱵᱚᱫ ᱛᱮ ᱱᱮᱛᱟ ᱢᱚᱱᱛᱨᱤ ᱠᱚᱯᱮ ᱞᱟᱹᱭᱟᱫ ᱠᱚ ᱛᱟᱦᱮᱸᱫ ᱥᱮ ᱵᱟᱝ? ᱫᱚ ᱞᱟᱹᱭ ᱫᱚᱞᱮ ᱞᱟᱹᱭᱟᱫ ᱠᱚ ᱛᱟᱦᱮᱸᱫ, ᱩᱱᱠᱩ ᱠᱚ ᱢᱮᱱᱮᱫᱼᱟ, "ᱦᱚᱸ, ᱮᱢᱟ ᱯᱮᱭᱟᱞᱮ, ᱮᱢᱟ ᱯᱮ ᱠᱚ ᱞᱟᱹᱭᱮᱫ, ᱫᱤᱱ ᱜᱮᱠᱚ ᱞᱟᱹᱭᱮᱫ, ᱮᱢᱚᱜ ᱜᱮ, ᱮᱢ ᱜᱮ ᱫᱚ ᱵᱟᱠᱚ ᱮᱢᱟᱞᱮ ᱠᱟᱱᱟ᱾" ᱟᱫᱚ ᱱᱚᱜᱼᱚ ᱱᱚᱝᱠᱟᱛᱮ ᱟᱞᱮ ᱨᱩᱜᱤ ᱚᱲᱟᱜ ᱠᱷᱚᱱ ᱦᱚᱸ ᱢᱟᱱᱮ ᱯᱟᱨᱠᱚᱢ ᱛᱮ ᱜᱚᱜ ᱠᱟᱛᱮᱫ ᱢᱟᱭᱞᱮ ᱢᱟᱱᱮ 3-4 ᱠᱤᱞᱳ ᱦᱚᱨ ᱤᱫᱤ ᱠᱟᱛᱮᱫ ᱞᱮ ᱨᱳᱰ ᱛᱮᱞᱮ ᱤᱫᱤᱭᱮᱫ ᱠᱚᱣᱟ ᱯᱟᱨᱠᱚᱢ ᱨᱮ ᱜᱚᱜ ᱠᱟᱛᱮᱫ᱾ ᱱᱚᱣᱟ ᱦᱚᱨ ᱢᱟᱲᱟᱝ ᱪᱮᱫ ᱞᱮᱠᱟ ᱛᱟᱦᱮᱸ ᱞᱮᱱᱟ? ᱦᱚᱨ ᱫᱚ ᱱᱚᱝᱠᱟ ᱜᱮ ᱢᱟᱲᱟᱝ ᱫᱚ ᱦᱟᱥᱟ ᱦᱚᱨ ᱛᱟᱦᱮᱸ ᱞᱮᱱ ᱛᱟᱦᱮᱸᱫ, ᱛᱟᱨᱯᱚᱨᱮ ᱦᱟᱥᱟ ᱥᱚᱲᱚᱠ ᱛᱟᱦᱮᱸ ᱠᱟᱱᱟ᱾ ᱦᱟᱥᱟ ᱥᱚᱲᱚᱠ ᱛᱟᱦᱮᱸ ᱞᱮᱱᱟ᱾ ᱛᱤᱱᱟᱹᱜ ᱥᱮᱨᱢᱟ ᱦᱩᱭᱱᱟ ᱱᱚᱣᱟ ᱠᱚ ᱯᱟᱠᱟᱣᱮᱫ ᱯᱮ ᱛᱟᱦᱮᱸᱫ? ᱱᱚᱣᱟ 2 ᱥᱮᱨᱢᱟ ᱜᱮ᱾ 2 ᱥᱮᱨᱢᱟ ᱨᱮᱜᱮ ᱱᱚᱣᱟ ᱫᱷᱟᱥᱟᱭᱮᱱᱟ? ᱫᱷᱟᱥᱟᱭᱮᱱᱟ᱾ ᱟᱨ ᱵᱷᱳᱴ ᱡᱚᱠᱷᱚᱱ ᱯᱩᱭᱥᱟᱹ ᱛᱤᱱᱟᱹᱜ ᱯᱮ ᱦᱟᱛᱟᱣ ᱞᱮᱫᱼᱟ ᱯᱮ? ᱵᱷᱳᱴ ᱡᱚᱠᱷᱚᱱ ᱯᱩᱭᱥᱟᱹ ᱫᱚ ᱟᱞᱮ ᱫᱚ ᱵᱟᱞᱮ ᱦᱟᱛᱟᱣ ᱟᱠᱟᱫᱼᱟ᱾ ᱟᱨ ᱯᱩᱭᱥᱟᱹ ᱠᱚᱫᱚ ᱵᱟᱞᱮ ᱦᱟᱛᱟᱣ ᱟᱠᱟᱫᱼᱟ᱾ ᱪᱮᱫ ᱯᱮ ᱞᱟᱹᱭᱟ, ᱟᱨ ᱱᱚᱣᱟ ᱢᱟᱱᱮ ᱵᱷᱳᱴ ᱯᱮ ᱮᱢᱟ ᱠᱚᱣᱟ ᱥᱮ ᱵᱟᱝ ᱥᱚᱨᱠᱟᱨ ᱟᱫᱚ? ᱵᱷᱳᱴ ᱱᱤᱭᱟᱹ ᱥᱮᱨᱢᱟ, ᱱᱤᱭᱟᱹ ᱤᱞᱮᱠᱥᱚᱱ, ᱡᱩᱫᱤ ᱱᱤᱛᱚᱜ ᱱᱚᱣᱟ ᱡᱩᱫᱤ ᱦᱚᱨ ᱦᱩᱭᱩᱜ ᱛᱟᱞᱮᱭᱟ, ᱮᱱᱠᱷᱟᱱ ᱞᱮ ᱮᱢᱚᱜᱼᱟ, ᱟᱨ ᱵᱟᱝᱠᱷᱟᱱ ᱫᱚ ᱟᱞᱮ ᱫᱚ ᱟᱞᱮᱭᱟᱜ ᱵᱩᱛᱷ ᱫᱚᱞᱮ ᱪᱮᱫ ᱞᱮᱠᱟ ᱚᱵᱚᱥᱛᱟ ᱨᱮ ᱢᱮᱱᱟᱜ ᱛᱟᱯᱮᱭᱟ? ᱡᱟᱦᱮᱨ ᱫᱚ ᱟᱹᱰᱤ ᱠᱷᱟᱨᱟᱯ ᱨᱮ ᱢᱮᱱᱟᱜ ᱛᱟᱞᱮᱭᱟ, ᱵᱚᱸᱜᱟ ᱵᱩᱨᱩ ᱵᱟᱞᱮ ᱵᱚᱸᱜᱟ ᱵᱩᱨᱩ ᱫᱟᱲᱮᱭᱟᱜ ᱠᱟᱱᱟ᱾ ᱦᱚᱴᱚᱜ ᱦᱟᱛᱞᱟᱜ ᱫᱟᱜ, ᱴᱷᱟᱹᱠᱩᱨ ᱠᱚ ᱡᱟᱦᱟᱸ ᱞᱮ ᱟᱹᱜᱩᱭᱮᱫ ᱠᱚᱣᱟ, ᱵᱚᱸᱜᱟ ᱵᱩᱨᱩᱜ ᱠᱟᱱ ᱜᱮᱭᱟᱞᱮ ᱚᱵᱚᱥᱥᱚ, ᱫᱟᱜ ᱠᱚ ᱟᱸᱡᱮᱫ ᱵᱟᱲᱟ ᱠᱟᱛᱮᱫ᱾ ᱟᱨᱦᱚᱸ ᱱᱚᱜᱼᱚᱭ ᱢᱚᱜᱟᱣ ᱫᱚᱞᱮ ᱢᱚᱜᱟᱣᱮᱫ ᱠᱚᱣᱟ ᱥᱚᱨᱠᱟᱨ, ᱱᱚᱝᱠᱟ ᱜᱮᱠᱚ ᱮᱲᱮ ᱮᱯᱲᱮ ᱦᱚᱴᱚ ᱠᱟᱞᱮ ᱠᱟᱱᱟ, ᱞᱟᱹᱭ ᱦᱚᱴᱚ ᱠᱟᱜ ᱠᱟᱱᱛᱮ, ᱟᱫᱚ ᱚᱱᱟ ᱮᱢᱚᱜ ᱫᱚ ᱵᱟᱠᱚ ᱥᱮᱴᱮᱨᱚᱜ ᱠᱟᱱ ᱜᱮᱭᱟ᱾ ᱟᱨ ᱵᱷᱳᱴ ᱫᱚ ᱟᱞᱮ ᱴᱷᱮᱱ ᱠᱷᱚᱱ ᱫᱚᱠᱚ ᱞᱮᱵᱮᱫ ᱟᱛᱮ ᱠᱚ ᱦᱟᱛᱟᱣᱮᱫᱼᱟ᱾ ᱟᱨ ᱵᱷᱳᱴ ᱮᱢᱚᱜ ᱡᱚᱠᱷᱚᱱ ᱦᱚᱸ ᱡᱮᱞᱮ ᱠᱚᱠᱚᱭ ᱠᱟᱱᱟ ᱢᱤᱫ ᱵᱟᱨ ᱯᱩᱭᱥᱟᱹ, ᱚᱱᱟ ᱦᱚᱸ ᱵᱟᱠᱚ ᱮᱢᱟ ᱞᱮ ᱠᱟᱱᱟ᱾ ᱮᱢ ᱜᱮ ᱵᱟᱹᱪᱩᱜᱼᱟ, ᱚᱱᱟ ᱫᱚ ᱪᱮᱫ ᱛᱮᱞᱮ ᱪᱤᱠᱟᱹᱭᱟ ᱟᱞᱮ ᱫᱚ ᱢᱟ? ᱛᱮᱦᱮᱧ ᱟᱞᱮ ᱢᱤᱰᱤᱭᱟ ᱵᱟᱞᱟ ᱴᱷᱮᱱ ᱞᱮ ᱞᱟᱹᱭ, ᱦᱳᱭ᱾ ᱞᱟᱹᱭᱩᱜ ᱠᱟᱱᱟ, ᱞᱟᱹᱭ ᱢᱮ, ᱢᱤᱰᱤᱭᱟ ᱵᱟᱞᱟ ᱴᱷᱮᱱ ᱞᱮ ᱞᱟᱹᱭ ᱟᱞᱮ ᱱᱤᱛᱚᱜ ᱛᱮᱦᱮᱧ ᱢᱤᱰᱤᱭᱟ ᱵᱟᱞᱟ ᱵᱤᱱ ᱦᱮᱡ ᱟᱠᱟᱱ ᱠᱷᱟᱹᱛᱤᱨ ᱛᱮ ᱟᱞᱮ ᱞᱮ ᱟᱯᱷᱚᱛᱮᱜᱼᱟ, ᱱᱚᱣᱟ ᱡᱤᱱᱤᱥ ᱠᱚ ᱡᱩᱫᱤ ᱯᱮ ᱥᱮᱴᱮᱨ ᱟᱞᱮᱭᱟ, ᱛᱚᱵᱮ ᱫᱚ ᱟᱞᱮ ᱦᱚᱸᱞᱮ ᱵᱚᱸᱜᱟ ᱵᱩᱨᱩᱜ ᱦᱚᱸ ᱵᱮᱥ ᱞᱮ, ᱡᱟᱦᱮᱨ ᱜᱟᱲ ᱦᱚᱸ ᱛᱟᱦᱮᱱ ᱛᱟᱞᱮᱭᱟ᱾ ᱟᱨ ᱡᱩᱫᱤ ᱵᱟᱯᱮ ᱮᱢᱚᱜ ᱠᱷᱟᱱ, ᱟᱞᱮ ᱢᱟ ᱱᱚᱰᱮ ᱵᱷᱳᱴ ᱫᱚᱞᱮ ᱮᱢᱚᱜᱼᱟ ᱥᱮ ᱵᱟᱞᱮ ᱮᱢᱚᱜᱼᱟ ᱱᱟᱦᱟᱜ, ᱚᱱᱟ ᱫᱚ ᱱᱚᱰᱮ ᱡᱤᱱᱤᱥ ᱜᱮ ᱵᱟᱞᱮ ᱧᱮᱞ ᱞᱮᱠᱷᱟᱱ ᱪᱤᱠᱟᱹ ᱛᱮᱞᱮ ᱵᱷᱳᱴ ᱫᱚᱞᱮ ᱮᱢᱚᱜᱼᱟ? ᱧᱮᱞ ᱢᱟᱯᱮ ᱧᱮᱞ ᱤᱫᱤᱭᱮᱫ ᱜᱮᱭᱟ᱾ ᱛᱚᱵᱮ ᱯᱮ ᱦᱟᱱᱟ ᱢᱩᱪᱟᱹᱫ ᱠᱷᱚᱱ ᱱᱚᱣᱟ ᱢᱩᱪᱟᱹᱫ ᱜᱚᱴᱟ ᱵᱤᱱ ᱫᱟᱬᱟ ᱠᱮᱜᱼᱟ ᱵᱤᱱ, ᱧᱮᱞ ᱠᱮᱫ ᱜᱮᱭᱟ ᱵᱤᱱ᱾ ᱛᱚᱵᱮ ᱫᱚ ᱱᱚᱣᱟ ᱠᱚ ᱡᱩᱫᱤ ᱯᱮ ᱡᱩᱛᱨᱟᱹᱣ ᱟᱞᱮ ᱠᱷᱟᱱ, ᱠᱚᱨᱟᱣ ᱟᱞᱮ ᱠᱷᱟᱱ, ᱛᱚᱵᱮ ᱫᱚ ᱟᱯᱮ ᱴᱷᱮᱱ ᱥᱮᱴᱮᱨᱚᱜᱼᱟ ᱱᱟᱦᱟᱜ ᱟᱞᱮᱭᱟᱜ ᱡᱤᱱᱤᱥ, ᱟᱨ ᱵᱟᱝᱠᱷᱟᱱ ᱵᱟᱝ ᱥᱮᱴᱮᱨᱚᱜᱼᱟ᱾ ᱪᱮᱫ ᱫᱚ ᱵᱟᱝ ᱥᱮᱴᱮᱨᱚᱜᱼᱟ? ᱵᱷᱳᱴ, ᱵᱷᱳᱴ ᱵᱟᱞᱮ ᱮᱢᱟ ᱯᱮᱭᱟ᱾ ᱛᱤᱱᱟᱹᱜ ᱯᱮ ᱠᱚᱥᱴᱚᱜ ᱠᱟᱱᱟ ᱱᱚᱣᱟ ᱦᱚᱨ ᱦᱤᱡᱩᱜ? ᱟᱹᱰᱤ ᱠᱚᱥᱴᱚ, ᱟᱹᱰᱤ ᱠᱚᱥᱴᱚ᱾ ᱢᱤᱫᱴᱟᱝ ᱨᱩᱜᱤ, ᱢᱤᱫᱴᱟᱝ ᱵᱟᱞᱮ ᱜᱤᱫᱽᱨᱟᱹ ᱦᱚᱸ ᱵᱟᱞᱮ ᱤᱫᱤ ᱫᱟᱲᱮᱭᱟᱭ ᱠᱟᱱᱟ, ᱢᱤᱫᱴᱟᱝ ᱦᱟᱲᱟᱢ ᱵᱩᱲᱦᱤ ᱠᱚ ᱨᱩᱣᱟᱹ ᱦᱟᱹᱥᱩᱜ ᱠᱟᱱᱟ, ᱩᱱᱠᱩ ᱦᱚᱸ ᱵᱟᱞᱮ ᱤᱫᱤ ᱫᱟᱲᱮᱭᱟᱠᱚ ᱠᱟᱱᱟ᱾ ᱰᱮᱞᱤᱵᱷᱟᱨᱤ ᱦᱚᱸ ᱢᱟᱱᱮ ᱢᱤᱫᱴᱟᱝ ᱰᱮᱞᱤᱵᱷᱟᱨᱤ ᱜᱮ ᱦᱚᱴᱟᱥ ᱢᱟᱛᱨᱟ ᱦᱩᱭᱩᱜ ᱛᱟᱭᱟ ᱱᱚᱝᱠᱟ ᱨᱩᱣᱟᱹ ᱦᱟᱹᱥᱩ, ᱩᱱᱤ ᱦᱚᱸ ᱵᱟᱞᱮ ᱤᱫᱤ ᱫᱟᱲᱮᱭᱟᱭ ᱠᱟᱱᱟ᱾ ᱜᱟᱹᱰᱤ ᱜᱮ ᱢᱤᱫᱴᱟᱝ ᱱᱚᱰᱮ ᱜᱮ ᱵᱟᱝ ᱵᱚᱞᱚᱱᱟ᱾ ᱪᱮᱫ ᱛᱮᱯᱮ ᱤᱫᱤᱭᱮᱫ ᱠᱚᱣᱟ? ᱯᱟᱨᱠᱚᱢ ᱛᱮ᱾ ᱯᱟᱨᱠᱚᱢ ᱛᱮ ᱦᱟᱱᱟ ᱵᱚᱲᱚ ᱞᱟᱹᱭᱤᱱ ᱞᱮ ᱨᱟᱠᱟᱵ ᱞᱮᱠᱚᱭᱮᱱᱟ, ᱦᱟᱱᱟ ᱞᱟᱹᱭᱤᱱ, ᱛᱚᱵᱮᱭᱮᱱᱟ ᱦᱟᱸᱰᱮ ᱞᱮ ᱞᱟᱫᱮ ᱠᱟᱛᱮ ᱞᱮ ᱦᱟᱱᱟ ᱵᱚᱥᱛᱟ ᱵᱟᱡᱟᱨ, ᱚᱠᱟᱨᱮ ᱵᱟᱹᱨᱤᱯᱚᱫᱟ, ᱚᱠᱟᱨᱮ ᱵᱟᱞᱮᱥᱚᱨ, ᱚᱠᱟᱨᱮ ᱠᱚᱴᱚᱠ, ᱵᱷᱩᱵᱽᱱᱮᱥᱚᱨ, ᱫᱤᱞᱞᱤ, ᱵᱚᱢᱵᱮ, ᱚᱱᱛᱮ ᱞᱮ ᱤᱫᱤᱭᱮᱫ ᱠᱚᱣᱟ᱾ ᱛᱤᱥ ᱠᱷᱚᱱᱟᱜ ᱱᱚᱣᱟ ᱦᱚᱨ ᱠᱷᱟᱨᱟᱯ ᱮᱱᱟ? ᱦᱚᱨ ᱠᱷᱟᱨᱟᱯ ᱮᱱᱟ ᱦᱚᱸ 4 ᱵᱚᱨᱥᱚ ᱠᱷᱚᱱᱟᱜ᱾ 4 ᱵᱚᱨᱥᱚ ᱠᱷᱚᱱᱟᱜ ᱦᱚᱨ 4 ᱵᱚᱨᱥᱚ ᱠᱷᱚᱱᱟᱜ ᱦᱚᱨ ᱠᱷᱟᱨᱟᱯ ᱟᱠᱟᱱᱟ ᱯᱩᱨᱟᱹ᱾ ᱦᱳᱭ᱾ ᱟᱫᱚ ᱱᱚᱣᱟ ᱴᱚᱞᱟ ᱨᱮ ᱛᱤᱱᱟᱹᱜ ᱦᱚᱲ ᱢᱮᱱᱟᱜ ᱯᱮᱭᱟ? ᱱᱚᱣᱟ ᱴᱚᱞᱟ ᱨᱮ ᱦᱚᱲ ᱢᱮᱱᱟᱜ ᱞᱮᱭᱟ 22-23 ᱞᱳᱠᱟᱞ ᱱᱚᱣᱟ ᱴᱚᱞᱟ ᱨᱮᱫᱚ᱾ ᱥᱚᱝᱠᱷᱟ ᱨᱮᱫᱚ ᱞᱮ ᱚᱲᱟᱜ ᱫᱚ ᱤᱱᱟᱹᱝ ᱛᱟᱞᱮᱭᱟ ᱱᱟᱦᱟᱜ᱾ 50-55 ᱵᱷᱤᱛᱤᱨ᱾ ᱦᱚᱲ ᱫᱚ ᱦᱟᱸᱜ ᱞᱮ ᱰᱷᱮᱨ ᱜᱮᱭᱟ, ᱦᱚᱲ ᱜᱚᱬᱚᱱᱟ ᱨᱮᱫᱚ᱾ ᱦᱳᱭ᱾ ᱜᱚᱢᱠᱮ, ᱡᱚᱦᱟᱨ ᱜᱮ᱾ ᱱᱚᱰᱮ ᱜᱮ ᱜᱚᱨᱛᱚᱢ ᱵᱟᱨᱚᱢᱩᱱᱤᱭᱟ᱾ ᱟᱹᱵᱤᱱᱟᱜ ᱧᱩᱛᱩᱢ? ᱠᱚᱱᱴᱟ ᱢᱟᱹᱡᱷᱤ᱾ ᱟᱫᱚ ᱜᱚᱢᱠᱮ, ᱪᱮᱫ ᱞᱮᱠᱟ ᱦᱚᱨ ᱛᱟᱦᱮᱸ ᱞᱮᱱᱟ ᱞᱟᱹᱭ ᱵᱤᱱ ᱥᱮ? ᱦᱟᱥᱟ ᱦᱚᱨ ᱛᱟᱦᱮᱸ ᱠᱟᱱᱟ, ᱟᱡ ᱠᱮ 3 ᱵᱚᱨᱥᱚ ᱠᱮ 2 ᱵᱚᱨᱥᱚ ᱦᱩᱭᱮᱱᱟ, ᱱᱚᱜᱼᱚ ᱱᱚᱝᱠᱟ ᱵᱷᱟᱸᱜᱟᱲ ᱪᱟᱵᱟ ᱟᱠᱟᱱᱟ᱾ ᱟᱫᱚ ᱪᱮᱫ? ᱟᱫᱚ ᱜᱚᱢᱠᱮ, ᱪᱮᱫ ᱞᱮᱠᱟ ᱯᱮ ᱞᱟᱹᱭᱟ, ᱟᱫᱚ ᱵᱷᱳᱴ ᱯᱮ ᱮᱢᱟ ᱠᱚᱣᱟ ᱥᱮ ᱵᱟᱝ ᱥᱚᱨᱠᱟᱨ? ᱦᱮᱸ? ᱥᱚᱨᱠᱟᱨ ᱵᱷᱳᱴ ᱯᱮ ᱮᱢᱟ ᱠᱚᱣᱟ ᱥᱮ ᱵᱟᱝᱟ? ᱥᱚᱨᱠᱟᱨ ᱵᱷᱳᱴ ᱡᱩᱫᱤ ᱱᱚᱣᱟ ᱥᱚᱲᱚᱠ ᱵᱟᱠᱚ ᱛᱮᱭᱟᱨᱟ, ᱟᱞᱮ ᱵᱟᱞᱮ ᱮᱢᱟ ᱠᱚᱣᱟ, ᱠᱟᱛᱷᱟ ᱜᱮ ᱪᱟᱵᱟᱜᱼᱟ᱾ ᱱᱚᱣᱟ ᱢᱟᱲᱟᱝ ᱨᱮ ᱥᱚᱨᱠᱟᱨ ᱠᱚ ᱦᱮᱡ ᱞᱮᱱᱟ ᱥᱮ ᱵᱟᱝ? ᱥᱚᱨᱠᱟᱨ ᱢᱟᱠᱚ ᱦᱤᱡᱩᱜ ᱠᱟᱱ ᱠᱚ, ᱪᱟᱞᱟᱜ ᱠᱟᱱ ᱠᱚ, ᱛᱟᱠᱟᱱ ᱢᱮᱱᱟ, ᱦᱚᱸ ᱠᱚᱨ ᱫᱮᱵᱟ, ᱠᱚᱨ ᱫᱮᱵᱟ, ᱢᱮᱱᱟ, ᱟᱞᱮ ᱠᱟᱹᱢᱤᱭᱟᱞᱮ᱾ ᱠᱟᱹᱢᱤᱭᱮᱫ ᱜᱮᱠᱚ, ᱟᱨ ᱪᱮᱫ ᱱᱚᱝᱠᱟ ᱠᱚ ᱵᱷᱩᱞᱟᱹᱣᱮᱫ ᱞᱮᱭᱟ, ᱟᱫᱚ ᱪᱮᱫ ᱞᱮ ᱢᱮᱱᱟ? ᱮᱠᱟ ᱵᱷᱩᱞᱟᱹ ᱵᱷᱩᱞᱤ ᱠᱟᱛᱮ ᱱᱚᱜᱼᱚᱭ ᱱᱤᱛ ᱯᱚᱨᱡᱚᱱᱛᱚ ᱵᱟᱝ ᱦᱩᱭᱩᱜ ᱠᱟᱱᱟ᱾ ᱮᱠᱟ ᱱᱚᱝᱠᱟ ᱚᱵᱚᱥᱛᱷᱟ ᱨᱮ ᱢᱮᱱᱟᱜ ᱞᱮᱭᱟ ᱟᱞᱮ᱾ ᱟᱨ ᱡᱟᱦᱮᱨ ᱜᱟᱲ ᱦᱚᱸ ᱫᱟᱜ ᱨᱮ ᱯᱟᱨᱟᱜ ᱠᱟᱱᱟ᱾ ᱟᱨ ᱡᱟᱦᱮᱨ ᱜᱟᱲ ᱦᱚᱸ ᱵᱟᱝ ᱯᱮᱨᱮᱡᱚᱜ ᱠᱟᱱᱟ᱾ ᱱᱚᱣᱟ ᱫᱟᱜ ᱫᱟᱨᱟᱭ ᱛᱮ ᱚᱠᱟ ᱥᱮᱱ ᱛᱮᱢ ᱦᱟᱥᱟᱢ ᱟᱹᱜᱩᱭᱟ? ᱯᱮᱥᱟ ᱫᱚ ᱟᱹᱫᱤᱵᱟᱹᱥᱤ ᱠᱚᱣᱟᱜ ᱢᱤᱫ ᱠᱮᱴᱮᱡ ᱟᱹᱱ ᱟᱹᱨᱤ ᱠᱟᱱᱟ᱾ ᱯᱮᱥᱟ ᱟᱹᱱ ᱟᱹᱨᱤ ᱫᱚ ᱥᱤᱧᱚᱛ ᱨᱮᱱᱟᱜ ᱟᱹᱱ ᱟᱹᱨᱤ ᱯᱩᱛᱷᱤ ᱨᱮᱱᱟᱜ 24 ᱰᱤᱥᱮᱢᱵᱚᱨ 2003 ᱨᱮ ᱢᱟᱹᱱᱮ ᱧᱟᱢ ᱞᱮᱫᱼᱟ᱾ ᱱᱚᱣᱟ ᱯᱮᱥᱟ ᱟᱹᱱ ᱟᱹᱨᱤ ᱛᱮᱵᱚᱱ ᱛᱟᱲᱟᱢ ᱞᱮᱠᱷᱟᱱ ᱱᱟᱯᱟᱭ ᱥᱩᱞᱩᱠ ᱨᱮᱵᱚᱱ ᱛᱟᱦᱮᱸ ᱫᱟᱲᱮᱭᱟᱜᱼᱟ᱾ ᱚᱱᱟᱛᱮ ᱪᱟᱞᱟᱣᱮᱱ ᱢᱟᱹᱦᱤᱛ 27 ᱰᱤᱥᱮᱢᱵᱚᱨ ᱦᱤᱞᱚᱜ ᱢᱚᱭᱩᱨᱵᱷᱚᱸᱡᱽ ᱦᱚᱱᱚᱛ ᱠᱚᱲᱚᱢᱟ ᱯᱚᱧᱪᱟᱭᱮᱛ ᱨᱮᱱᱟᱜ ᱢᱮᱞᱟᱰᱟᱸᱜᱟᱨ ᱟᱹᱛᱩ ᱨᱮ ᱱᱟᱣᱟ ᱛᱮ ᱯᱮᱥᱟ ᱫᱷᱤᱨᱤ ᱠᱚ ᱪᱷᱟᱹᱴᱭᱟᱹᱨ ᱥᱟᱹᱜᱩᱱ ᱠᱮᱫᱼᱟ᱾ ᱚᱱᱟ ᱟᱹᱛᱩ ᱨᱤᱱᱤᱡ ᱱᱟᱭᱠᱮ ᱵᱟᱵᱟ ᱢᱟᱹᱱ ᱯᱟᱹᱱᱰᱩ ᱢᱟᱨᱰᱤ ᱥᱟᱶᱛᱮ ᱟᱹᱛᱩ ᱨᱤᱱᱤᱡ ᱦᱚᱲ ᱠᱚ ᱤᱫᱤ ᱟᱛᱮᱫ ᱵᱚᱸᱜᱟ ᱵᱩᱨᱩ ᱠᱟᱹᱢᱤ ᱦᱚᱨᱟ ᱱᱟᱯᱟᱭ ᱛᱮ ᱥᱟᱹᱛ ᱮᱱᱟ᱾ ᱚᱱᱟ ᱴᱷᱟᱶ ᱨᱮ ᱢᱟᱨᱟᱝ ᱯᱮᱲᱟ ᱞᱮᱠᱟᱛᱮ ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱨᱤᱱᱤᱡ ᱯᱟᱨᱥᱮᱛ ᱢᱟᱹᱱ ᱯᱟᱹᱱᱰᱩᱨᱟᱢ ᱦᱮᱢᱵᱨᱚᱢ, ᱦᱚᱱᱚᱛ ᱡᱩᱣᱟᱹᱱ ᱜᱟᱶᱛᱟ ᱨᱤᱱᱤᱡ ᱥᱩᱫᱷᱨᱮᱱ ᱢᱟᱹᱱ ᱫᱩᱞᱟᱨᱟᱢ ᱢᱩᱨᱢᱩ, ᱵᱞᱚᱠ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱨᱤᱱᱤᱡ ᱯᱟᱨᱥᱮᱛ ᱢᱟᱹᱱ ᱥᱩᱫᱟᱢ ᱥᱚᱨᱮᱱ ᱥᱟᱶᱛᱮ ᱟᱹᱛᱩ ᱥᱩᱯᱩᱨ ᱢᱟᱹᱡᱷᱤ ᱵᱟᱵᱟ ᱠᱚ ᱥᱮᱴᱮᱨ ᱠᱚ ᱛᱟᱦᱮᱸ ᱠᱟᱱᱟ᱾ ᱟᱨ ᱵᱮᱛᱱᱚᱫᱤ ᱵᱞᱚᱠ ᱯᱟᱨᱥᱮᱛ ᱢᱟᱹᱱ ᱥᱩᱫᱟᱢ ᱥᱚᱨᱮᱱ ᱛᱤᱠᱤᱱ, ᱚᱱᱟ ᱥᱟᱶᱛᱮ ᱱᱚᱣᱟ ᱢᱮᱞᱟᱰᱟᱸᱜᱟ ᱨᱤᱱ ᱯᱮᱥᱟ ᱠᱚᱢᱤᱴᱤ ᱯᱟᱨᱥᱮᱛ, ᱥᱩᱛᱨᱮᱛ ᱟᱨ ᱡᱟᱦᱟᱸ ᱜᱮ ᱱᱚᱣᱟ ᱯᱮᱥᱟ ᱫᱚᱨᱚᱫᱤᱭᱟᱹ ᱵᱚᱭᱦᱟ ᱠᱚ, ᱡᱷᱚᱛᱚ ᱠᱚᱜᱮ ᱤᱧ ᱯᱟᱦᱴᱟ ᱠᱷᱚᱱ ᱜᱚᱰ ᱟᱨ ᱡᱚᱦᱟᱨ ᱜᱮ ᱪᱟᱞ ᱠᱮᱜᱼᱟ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾